ᱟᱨ ᱤᱥᱤᱱ ᱵᱟᱥᱟᱝ ᱠᱚᱫᱚ ᱦᱩᱭᱱᱟ ᱛᱟᱵᱚ, ᱠᱟᱹᱴᱩᱵ ᱮ ᱡᱟᱞᱮᱜᱼᱟ ᱱᱤᱛᱚᱜ ᱫᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ᱾ ᱟᱵᱚ ᱠᱚᱦᱚᱸ ᱱᱟᱜ ᱱᱟᱯᱟᱭ ᱠᱚᱨᱮ ᱜᱮ ᱢᱮᱱᱟᱜ ᱵᱚᱱᱟ᱾ ᱟᱨ ᱥᱮᱛᱟᱜ ᱥᱮᱛᱟᱜ ᱩᱢ ᱯᱷᱟᱨᱪᱟ ᱠᱟᱛᱮᱫ᱾ ᱩᱢ ᱯᱷᱟᱨᱪᱟ ᱠᱟᱛᱮᱫ ᱵᱟᱹᱵᱩ ᱟᱡ ᱫᱚ ᱛᱟᱵᱚᱱᱮ ᱪᱷᱩᱴᱟᱹᱣ ᱠᱟᱱᱟ ᱨᱮᱪᱮᱫ ᱨᱮᱪᱮᱫ ᱨᱮᱪᱮᱫ, ᱪᱮᱫ ᱮ ᱨᱮᱪᱮᱫ ᱨᱮᱪᱮᱫ ᱜᱮᱭᱟ, ᱚᱱᱟ ᱜᱮᱵᱚᱱ ᱧᱮᱞ ᱧᱚᱜᱮᱭᱟ᱾ ᱟᱨ ᱯᱩᱨᱟᱹ ᱥᱮᱛᱟᱜ ᱨᱮ ᱛᱮᱦᱮᱧ ᱫᱚᱞᱤᱧ ᱥᱟᱯᱷᱟ ᱵᱟᱲᱟ ᱟᱠᱟᱫ ᱡᱚᱛᱚ ᱵᱟᱹᱵᱩᱣᱟᱜ ᱰᱨᱮᱥ ᱠᱚ᱾ ᱪᱤᱠᱟᱹᱛᱮ ᱥᱤᱛᱩᱝ ᱫᱤᱱ ᱵᱮᱲᱟ ᱵᱟᱭ ᱥᱤᱛᱩᱝ ᱮᱜᱼᱟ, ᱟᱨ ᱛᱟᱨᱟᱥᱤᱧ ᱟᱠᱟᱱ ᱠᱷᱟᱱ ᱢᱟ ᱱᱟᱜ ᱡᱟᱹᱯᱩᱫ ᱥᱮᱴᱮᱨᱚᱜ ᱠᱟᱱ ᱱᱤᱭᱟᱹ ᱵᱟᱨᱥᱤᱧ ᱢᱟ᱾ ᱱᱚᱜᱼᱚ ᱱᱚᱝᱠᱟ ᱛᱟᱵᱚᱱ ᱟᱸᱜᱟᱛ ᱨᱮ ᱯᱩᱨᱟᱹ ᱥᱟᱯᱷᱟ ᱨᱮᱰᱤ ᱟᱠᱟᱱᱟ᱾ ᱩᱢ ᱯᱷᱟᱨᱪᱟ ᱥᱟᱯᱷᱟ ᱨᱮᱰᱤ᱾ ᱦᱮᱡ ᱠᱚ ᱚᱱᱟ ᱥᱟᱹᱲᱤᱢ ᱛᱟᱵᱚᱱ ᱫᱤᱱ ᱜᱮ ᱛᱟᱹᱠᱤᱡᱚᱜ ᱠᱟᱱᱟ᱾ ᱫᱩᱣᱟᱹᱨ ᱯᱷᱮᱰ ᱜᱮᱭᱟ ᱚᱥ ᱟᱨ ᱦᱚᱲ ᱩᱥᱩᱞ, ᱟᱨ ᱪᱮᱫ ᱯᱷᱟᱴ ᱯᱷᱟᱴ ᱵᱟᱢ ᱛᱟᱹᱠᱤᱡᱚᱜᱼᱟ᱾ ᱟᱨ ᱵᱟᱜᱟᱱ ᱚᱵᱚᱥᱛᱷᱟ ᱛᱟᱵᱚᱱ ᱱᱚᱜᱼᱚᱭ ᱱᱚᱝᱠᱟ᱾ ᱪᱮᱫ ᱦᱚᱸ ᱵᱟᱞᱮ ᱨᱚᱦᱚᱭ ᱠᱟᱜᱼᱟ, ᱠᱷᱟᱹᱞᱤ ᱵᱮᱸᱜᱟᱲ ᱨᱚᱦᱚᱭ ᱠᱟᱱᱟ᱾ ᱠᱷᱩᱥᱤᱭᱟᱹᱣ ᱠᱟᱜᱼᱟ ᱞᱤᱧ ᱦᱮᱱᱟᱜ ᱛᱟᱵᱚᱱ, ᱠᱷᱩᱥᱤᱭᱟᱹᱣ ᱛᱮ ᱱᱚᱜᱼᱚᱭ ᱚᱱᱟ ᱫᱚ ᱚᱱᱮ ᱵᱟᱦᱟ ᱜᱚᱫᱚᱜ ᱠᱟᱱᱟ ᱱᱟᱜ᱾ ᱟᱨ ᱟᱫᱷᱟᱱ ᱫᱚ ᱠᱟᱹᱡ ᱜᱮᱭᱟ᱾ ᱟᱨ ᱵᱷᱩᱸᱰᱤ ᱦᱚᱸ ᱡᱚᱜ ᱠᱟᱱᱟ ᱯᱩᱨᱟᱹ ᱡᱳᱨᱥᱳᱨ᱾ ᱟᱨ ᱫᱟᱨᱮ ᱟᱠᱟᱱ ᱫᱚ 6 ᱯᱷᱩᱴ᱾ ᱟᱨ ᱱᱚᱛᱮ ᱨᱮ ᱛᱤᱱᱟᱹᱜ ᱪᱮᱦᱨᱟ ᱵᱟᱦᱟ ᱟᱠᱟᱱᱟ ᱛᱟᱵᱚᱱ ᱜᱳᱞᱟᱯ ᱵᱟᱦᱟ, ᱧᱮᱞ ᱯᱮ᱾ ᱮᱠ, ᱫᱩᱭ, ᱛᱤᱱ, ᱪᱟᱨᱴᱤ, ᱯᱟᱸᱪᱴᱤ᱾ ᱟᱨ ᱱᱚᱣᱟ ᱠᱚᱨᱮ ᱫᱚ ᱵᱷᱩᱴᱟᱹᱜ ᱟᱠᱟᱱᱟ᱾ ᱟᱨ ᱱᱚᱜᱼᱚᱭ ᱱᱚᱣᱟ ᱨᱮᱛᱮᱫ ᱨᱮᱛᱮᱫ ᱛᱟᱵᱚᱱ᱾ ᱠᱷᱟᱲᱚ ᱠᱟᱱᱟᱢ ᱜᱮ ᱪᱮᱫ? ᱩᱱᱟᱹᱜ ᱠᱟᱹᱡ ᱡᱚᱢ ᱤᱭᱟᱹ ᱫᱚ ᱪᱮ ᱱᱚᱝᱠᱟ ᱠᱚ ᱜᱮᱫᱟ? ᱡᱚᱢᱟ ᱢᱟᱱᱮ ᱵᱮᱥ ᱞᱮᱠᱟ ᱡᱚᱢ᱾ ᱢᱟᱱᱮ ᱛᱚᱜᱚᱡ ᱦᱚᱸ ᱟᱞᱚ ᱯᱟᱲᱟᱜ ᱢᱟ ᱪᱮ᱾ ᱧᱮᱞ ᱦᱚᱸ ᱟᱞᱚ, ᱧᱮᱞ ᱡᱚᱝ ᱦᱚᱸ᱾ ᱱᱚᱣᱟ ᱫᱚ ᱟᱲᱟᱜ ᱠᱟᱱᱟ ᱱᱟᱜ᱾ ᱱᱚᱣᱟ ᱟᱲᱟᱜ ᱱᱤᱛᱚᱜ ᱫᱟ᱾ ᱯᱮᱭᱟ ᱨᱮ ᱛᱤᱱᱟᱹᱜ ᱴᱟᱠᱟ? ᱟᱨ ᱡᱚᱦᱟᱨ ᱧᱚᱜ᱾ ᱯᱮᱭᱟ ᱨᱮ ᱛᱤᱱᱟᱹᱜ ᱴᱟᱠᱟ? ᱯᱮᱭᱟ ᱨᱮ 30 ᱴᱟᱠᱟ᱾ ᱯᱮᱭᱟ, ᱢᱤᱫᱴᱟᱝ 10 ᱴᱟᱠᱟ ᱢᱩᱞᱟᱹ᱾ 60 ᱴᱟᱠᱟ ᱠᱤᱞᱳ᱾ ᱡᱚᱦᱟᱨ ᱜᱮ ᱛᱟᱵᱚ᱾ ᱛᱟᱭᱚᱢ ᱛᱟᱭᱚᱢ ᱛᱮ᱾ ᱵᱚᱛᱚᱨᱚᱜᱼᱟ ᱠᱚ, ᱪᱷᱩᱨᱤ ᱟᱞᱚᱢ ᱫᱮᱠᱷᱟᱣ ᱠᱚᱣᱟ᱾ ᱛᱮᱦᱮᱧ ᱫᱚ ᱢᱩᱞᱟᱹ ᱟᱲᱟᱜ ᱟᱨ ᱢᱟᱹᱰᱤ ᱫᱟᱠᱟ᱾ ᱱᱚᱣᱟ ᱠᱚᱧ ᱯᱷᱨᱟᱭ ᱧᱚᱜ ᱠᱮᱜᱼᱟ, ᱵᱤᱞᱟᱹᱛᱤ, ᱵᱮᱸᱜᱟᱲ, ᱢᱟᱹᱨᱤᱪ ᱠᱚ᱾ ᱜᱮᱫ ᱥᱤᱜᱟ ᱠᱟᱜ ᱟᱹᱧ ᱦᱟᱸᱜ᱾ ᱵᱤᱞᱟᱹᱛᱤ ᱱᱚᱰᱮ ᱱᱟᱜ ᱤᱧ ᱮᱢᱟ᱾ ᱢᱩᱞᱟᱹ ᱟᱲᱟᱜ᱾ ᱪᱮᱞᱟᱝ ᱫᱚ ᱛᱟᱵᱚ ᱟᱹᱰᱤ ᱛᱤᱠᱤ ᱛᱮ ᱚᱱᱠᱟ ᱟᱠᱟᱱᱟ ᱟᱨ ᱵᱮᱥᱛᱮ ᱫᱩᱲᱩᱵ ᱦᱚᱸ ᱵᱟᱹᱧ ᱫᱟᱲᱮᱭᱟᱜ ᱠᱟᱱᱟ ᱥᱮ, ᱪᱮᱦᱨᱟ ᱜᱟᱥᱟᱣ ᱦᱚᱸ ᱵᱟᱹᱧ ᱫᱟᱲᱮᱭᱟᱜ ᱠᱟᱱᱟ᱾ ᱚᱱᱠᱟ ᱜᱮ᱾ ᱚᱱᱟ ᱠᱚᱫᱚ ᱟᱞᱚᱯᱮ ᱧᱮᱞ ᱵᱟᱲᱟᱭᱟ ᱦᱳᱭ᱾ ᱟᱨᱟᱢ ᱫᱷᱟᱨᱟ ᱛᱮᱵᱚ ᱤᱥᱤᱱ ᱦᱚᱪᱚᱜᱼᱟ᱾ ᱟᱨ ᱤᱥᱤᱱ ᱵᱟᱥᱟᱝ ᱠᱚᱫᱚ ᱦᱩᱭᱱᱟ ᱛᱟᱵᱚ, ᱠᱟᱹᱴᱩᱵ ᱮ ᱡᱟᱞᱮᱜᱼᱟ ᱱᱤᱛᱚᱜ ᱫᱚ᱾ ᱴᱮᱥᱴᱤ ᱜᱮᱢ ᱵᱷᱟᱡᱟ ᱟᱠᱟᱫᱼᱟ᱾ ᱪᱮᱫ ᱛᱮᱫ? ᱵᱮᱸᱜᱟᱲ ᱨᱟᱯᱟᱜ᱾ ᱚᱱᱟ ᱫᱚ ᱵᱷᱟᱡᱟᱜ ᱜᱮᱭᱟ ᱚᱱᱠᱟ ᱜᱮ᱾ ᱟᱨᱮ ᱩᱴᱷᱟᱹᱜ ᱞᱟᱹᱜᱤᱫ ᱚᱲᱟᱜ᱾ ᱡᱟ᱾ ᱠᱟᱹᱢᱤ ᱧᱚᱜ ᱦᱚᱴᱚ ᱠᱟᱜᱼᱟᱭ᱾ ᱡᱟᱦᱟᱸ ᱛᱤᱱᱟᱹᱜ ᱜᱮ, ᱵᱟᱠᱷᱟᱱ ᱡᱟᱹᱯᱤᱫ ᱦᱚᱴᱚ ᱠᱟᱜᱼᱟ᱾ ᱪᱤᱠᱟᱹᱢ ᱡᱟᱹᱯᱤᱫᱟ? ᱚᱲᱟᱜ ᱨᱮ᱾ ᱤᱧ ᱨᱟᱦᱟᱧ ᱯᱷᱳᱱᱟ᱾ ᱚᱲᱟᱜ ᱨᱮ ᱵᱟᱹᱧ ᱡᱟᱹᱯᱤᱫᱟ ᱚᱱᱟ ᱫᱚ᱾ ᱧᱮᱞ ᱟᱵᱚ ᱛᱟᱵᱚ ᱪᱮᱫ ᱠᱟᱹᱢᱤ ᱠᱚ ᱱᱟᱜ ᱢᱮᱱᱟᱜᱼᱟ᱾ ᱢᱩᱞᱟᱹ ᱟᱲᱟᱜ ᱟᱨ ᱱᱚᱣᱟ ᱵᱮᱸᱜᱟᱲ ᱟᱨ ᱵᱤᱞᱟᱹᱛᱤ ᱯᱷᱨᱟᱭ᱾ ᱮᱥᱮᱞ ᱜᱮᱢ ᱧᱮᱞᱚᱜ ᱠᱟᱱ ᱫᱚ ᱵᱟᱡᱟᱨ ᱨᱮ ᱛᱟᱦᱮᱸ ᱞᱮᱱᱛᱮ᱾ ᱥᱤᱛᱩᱝ ᱨᱮ ᱵᱟᱹᱧ ᱛᱟᱦᱮᱱ ᱠᱟᱱ᱾ ᱱᱚᱣᱟ ᱫᱚ ᱩᱫᱷᱟᱹᱨ ᱮᱥᱮᱞ ᱠᱚ ᱢᱮᱛᱟᱜᱼᱟ᱾ ᱩᱫᱷᱟᱹᱨ ᱮᱥᱮᱞ᱾ ᱵᱟᱡᱟᱨ ᱨᱮᱭᱟᱜ᱾ ᱩᱫᱷᱟᱹᱨ ᱢᱚᱴᱟ ᱡᱟᱦᱟᱸ ᱞᱮᱠᱟ, ᱱᱚᱣᱟ ᱦᱚᱸ ᱚᱱᱠᱟᱱᱟᱜ ᱜᱮ᱾ ᱵᱟᱨᱥᱤᱧ ᱯᱮ ᱫᱤᱱ ᱞᱟᱹᱜᱤᱫ᱾ ᱟᱨᱦᱚᱸ ᱤᱫᱤ ᱨᱩᱣᱟᱹᱲᱟ ᱪᱟᱸᱫᱚ ᱵᱚᱸᱜᱟ᱾ ᱡᱮ ᱛᱤᱱ ᱡᱚᱦᱚᱜ ᱮᱥᱮᱞᱚᱜ ᱟᱢ, ᱩᱱ ᱡᱚᱦᱚᱜ ᱫᱚ ᱯᱩᱨᱟᱹᱢ ᱥᱮᱞᱯᱷᱤ ᱨᱮ ᱥᱮᱱ ᱫᱚ᱾ ᱵᱟᱝ, ᱵᱟᱭ ᱥᱟᱱᱟᱧᱟ᱾ ᱯᱷᱮᱱ ᱫᱚᱨᱠᱟᱨ᱾ ᱡᱚᱢ ᱢᱮ᱾ ᱤᱧ ᱫᱚ ᱛᱟᱵᱚᱱ ᱦᱟᱸᱜ ᱛᱟᱭᱚᱢ ᱫᱷᱟᱨᱟ ᱛᱤᱧ ᱡᱚᱢᱟ ᱵᱟᱹᱵᱩ ᱥᱟᱞᱟᱜ, ᱵᱟᱠᱷᱟᱱ ᱵᱟᱹᱵᱩ ᱮᱠᱞᱟ ᱱᱟᱦᱟᱜ ᱮᱠᱞᱟ ᱵᱟᱭ ᱡᱚᱡᱚᱢᱟ ᱩᱱᱤ᱾ ᱤᱥᱤᱱ ᱫᱚ ᱱᱟᱦᱟᱜ ᱤᱥᱤᱱ ᱟᱠᱟᱱᱟ, ᱩᱱᱟᱹᱜ ᱱᱤᱛᱚᱜ ᱯᱤᱴᱷᱟᱹᱧ ᱡᱚᱢ ᱠᱮᱜᱼᱟ ᱥᱮ, ᱩᱱᱟᱹᱜ ᱦᱟᱲ ᱫᱚ ᱱᱟᱦᱟᱜ ᱵᱟᱭ ᱨᱮᱸᱜᱮᱡ ᱤᱧ ᱠᱟᱱᱟ᱾ ᱨᱮᱸᱜᱮᱡ ᱤᱧ ᱠᱷᱟᱱ ᱱᱟᱦᱟᱜ ᱤᱧ ᱡᱚᱢᱟ, ᱟᱫᱚᱧ ᱛᱤᱸᱜᱤ ᱟᱠᱟᱫᱮ ᱱᱟᱦᱟᱜ᱾ ᱟᱡ ᱦᱮᱡ ᱞᱮᱱᱠᱷᱟᱡ ᱞᱤᱧ ᱡᱚᱢᱟ᱾ ᱦᱮᱡ ᱢᱟ ᱦᱮᱡ ᱮᱱᱟᱞᱤᱧ ᱛᱟᱵᱚ ᱴᱤᱭᱩᱥᱚᱱ, ᱡᱟᱹᱯᱩᱫ ᱛᱮ ᱴᱤᱭᱩᱥᱚᱱ ᱫᱤᱫᱤ ᱦᱚᱸ ᱟᱹᱣᱨᱤ ᱦᱤᱡᱩᱜᱼᱟ, ᱟᱫᱚᱞᱤᱧ ᱫᱩᱲᱩᱵ ᱟᱠᱟᱱᱟ᱾ ᱦᱮᱸ ᱪᱮ ᱵᱟᱝ? ᱱᱚᱜᱼᱚᱭ ᱱᱚᱰᱮ ᱵᱚᱱᱫ ᱜᱮᱭᱟ ᱨᱩᱢ, ᱟᱨ ᱴᱤᱭᱩᱥᱚᱱ ᱠᱚᱲᱟ ᱟᱬᱜᱚ ᱜᱮᱜᱼᱟᱭ᱾ ᱡᱟᱹᱯᱩᱫ ᱛᱮ ᱡᱟᱹᱯᱤᱫ ᱥᱟᱱᱟᱭᱮᱫ ᱢᱮᱭᱟ? ᱦᱮᱸ? ᱟᱨ ᱱᱚᱛᱮ ᱯᱩᱨᱟᱹ ᱡᱟᱹᱲᱤᱭᱮᱜᱼᱟᱭ ᱡᱷᱚᱢ ᱡᱷᱚᱢ᱾ ᱫᱟᱜ ᱛᱮᱜᱮ ᱵᱟᱭ ᱦᱮᱡ ᱫᱟᱲᱮᱭᱟᱜ ᱠᱟᱱᱟ, ᱱᱟᱥᱮᱱᱟᱜ ᱥᱟᱺᱜᱤᱧ ᱠᱷᱚᱱᱮ ᱦᱤᱡᱩᱜ ᱠᱟᱱᱟ ᱥᱮ, ᱚᱱᱟᱛᱮ᱾ ᱟᱨ ᱤᱧ ᱦᱚᱸ ᱡᱟᱹᱯᱤᱫ ᱞᱮᱜᱼᱟᱹᱧ ᱥᱮ, ᱪᱮᱫ ᱠᱚ ᱵᱟᱝ ᱚᱰᱚᱠᱚᱜ ᱠᱟᱱᱟ, ᱯᱩᱥᱨᱤ ᱠᱚ᱾ ᱦᱤᱨᱳ ᱵᱟᱭ ᱧᱮᱧᱮᱞ ᱠᱟᱱᱟ᱾ ᱡᱮᱨᱟᱜ ᱠᱚ, ᱡᱮᱨᱟᱜ ᱯᱩᱥᱤ ᱢᱟᱢᱟ ᱠᱟᱹᱱᱟᱹᱧ ᱛᱚᱵᱮ᱾ ᱢᱤᱫ ᱰᱚᱸᱰᱮᱠ ᱛᱟᱺᱜᱤ ᱦᱩᱭᱩᱜᱼᱟ, ᱟᱨ ᱵᱟᱠᱷᱟᱱ ᱱᱟᱦᱟᱜ ᱢᱮᱥᱮᱡᱟᱭ ᱱᱟᱦᱟᱜ ᱪᱷᱩᱴᱤ ᱠᱷᱟᱱ ᱫᱚ᱾ ᱢᱮᱥᱮᱡᱽ ᱠᱚᱞᱤᱧ ᱧᱮᱞ ᱵᱟᱲᱟ ᱠᱮᱜᱼᱟ, ᱵᱟᱭ ᱢᱮᱥᱮᱡᱽ ᱟᱠᱟᱫᱼᱟ᱾ ᱢᱮᱥᱮᱡᱽ ᱠᱷᱟᱱ ᱱᱟᱦᱟᱜ ᱨᱩᱣᱟᱹᱲ ᱟᱹᱞᱤᱧ ᱦᱟᱸᱜ᱾ ᱟᱨ ᱡᱚᱜ ᱠᱚ, ᱜᱟᱥᱟᱣ ᱠᱚ ᱡᱚᱛᱚᱣᱟᱜ ᱪᱟᱵᱟ ᱠᱮᱜ ᱟᱹᱧ ᱛᱟᱵᱚ᱾ ᱟᱫᱚ ᱛᱮᱦᱮᱧ ᱫᱚ ᱟᱹᱭᱩᱵ ᱡᱚᱢ ᱞᱟᱹᱜᱤᱫ ᱫᱚ ᱨᱩᱴᱤ ᱵᱮᱱᱟᱣ ᱦᱩᱭᱩᱜᱼᱟ᱾ ᱵᱟᱹᱵᱩ ᱟᱡ ᱵᱟᱵᱟ ᱢᱮᱱᱮᱫᱼᱟ, ᱫᱟᱠᱟ ᱫᱚ ᱵᱟᱵᱚ ᱡᱚᱢᱟ, ᱛᱮᱦᱮᱧ ᱫᱚ ᱨᱩᱴᱤ ᱵᱚ ᱡᱚᱢᱟ᱾ ᱟᱫᱚ ᱟᱴᱟᱧ ᱥᱤᱯᱤᱭᱟ ᱱᱤᱛᱚᱝ, ᱟᱨ ᱩᱛᱩ ᱫᱚ ᱱᱟᱦᱟᱜ ᱪᱮᱫ ᱠᱚ ᱩᱛᱩᱭᱮᱫ ᱟᱹᱧ ᱦᱟᱸᱜ ᱤᱧ ᱵᱟᱲᱟᱭ ᱦᱚᱪᱚ ᱯᱮᱭᱟ᱾ ᱟᱴᱟ ᱥᱤᱯᱤ ᱠᱟᱛᱮ ᱤᱧ ᱫᱚᱦᱚ ᱠᱟᱜᱼᱟ, ᱚᱱᱟ ᱫᱚ ᱠᱤᱪᱷᱤ ᱜᱷᱟᱹᱲᱤᱡ ᱛᱟᱦᱮᱱ ᱠᱷᱟᱱ ᱵᱮᱥ ᱫᱷᱟᱨᱟ ᱯᱤᱴᱷᱟᱹ᱾ ᱰᱷᱮᱨ ᱢᱟ ᱟᱞᱮ ᱢᱟ ᱨᱩᱴᱤ ᱢᱟ ᱵᱟᱞᱮ ᱡᱚᱢᱟ, ᱚᱠᱟ ᱡᱚᱦᱚᱜ ᱢᱚᱱᱮ ᱦᱩᱭᱩᱜ ᱠᱷᱟᱱ ᱡᱚᱢᱟᱞᱮ, ᱵᱟᱝᱠᱷᱟᱱ ᱫᱚ ᱵᱟᱝ᱾ ᱛᱚ ᱴᱷᱤᱠ ᱜᱮᱭᱟ, ᱛᱚ ᱥᱤᱯᱤ ᱧᱚᱜ ᱠᱟᱜ ᱟᱹᱧ, ᱫᱟᱜ ᱤᱧ ᱞᱚᱞᱚ ᱠᱟᱜᱼᱟ, ᱞᱚᱞᱚ ᱫᱟᱜ ᱛᱮ ᱢᱮᱱᱟ ᱠᱚ ᱱᱚᱨᱚᱢᱚᱜᱼᱟ᱾ ᱞᱚᱞᱚ ᱫᱟᱜ ᱛᱮ ᱱᱟᱜ ᱤᱧ ᱥᱤᱯᱤ ᱞᱮᱜᱮ ᱱᱟᱜ᱾ ᱟᱹᱰᱤ ᱩᱫᱽᱜᱟᱹᱨ ᱠᱟᱱᱟ ᱛᱟᱵᱚ, ᱟᱹᱰᱤ ᱡᱳᱨ᱾ ᱱᱤᱛᱚᱜ ᱜᱮ ᱮᱱᱟᱝ ᱜᱮ ᱧᱮᱞ ᱠᱮᱜᱼᱟ ᱯᱮ ᱛᱤᱱᱟᱹᱜ ᱡᱷᱚᱢ ᱡᱷᱚᱢᱮ ᱫᱟᱜ ᱠᱮᱜᱼᱟ, ᱮᱱ ᱨᱮᱦᱚᱸ ᱩᱫᱽᱜᱟᱹᱨ ᱠᱟᱱ ᱜᱮᱭᱟ, ᱨᱮᱭᱟᱲ ᱜᱮ ᱵᱟᱭ ᱫᱟᱲᱮᱭᱟᱜ ᱠᱟᱱᱟ ᱫᱷᱟᱹᱨᱛᱤ᱾ ᱛᱚ ᱟᱴᱟ ᱠᱚ ᱥᱤᱯᱤ ᱦᱩᱭᱮᱱᱟ ᱟᱨ ᱩᱛᱩ ᱫᱚ ᱱᱟᱦᱟᱜ ᱤᱧ ᱪᱚᱸᱫᱟ ᱟᱠᱟᱜᱼᱟ᱾ ᱟᱨ ᱵᱟᱹᱵᱩ ᱟᱡ ᱵᱟᱵᱟ ᱦᱮᱡ ᱮᱱᱟᱭ ᱱᱟᱭᱤᱴ ᱰᱤᱭᱩᱴᱤ᱾ ᱟᱨ ᱥᱮᱴᱮᱨ ᱮᱱᱟᱹᱧ ᱛᱟᱵᱚᱱ ᱱᱤᱛᱚᱜ᱾ ᱤᱧ ᱢᱟ ᱦᱟᱱᱛᱮᱧ ᱪᱟᱞᱟᱜ ᱠᱟᱱᱟ, ᱚᱲᱟᱜ ᱥᱮᱫ ᱛᱟᱢ ᱪᱮᱫ ᱦᱚᱸ ᱪᱮᱠᱟ ᱫᱟᱲᱮᱭᱟᱜ ᱠᱟᱱᱟ, ᱦᱟᱱᱟ ᱱᱚᱣᱟ ᱠᱟᱹᱢᱤ ᱛᱮᱜᱮ 12 ᱵᱟᱡᱟᱜ ᱠᱟᱱᱟ᱾ ᱫᱤᱱ ᱯᱚᱞᱚᱢᱚᱜ ᱠᱟᱱᱟ᱾ ᱪᱮᱫ ᱦᱚᱸ ᱵᱟᱢ ᱪᱤᱠᱟᱹ ᱟᱠᱟᱜᱼᱟ? ᱠᱷᱟᱹᱞᱤ ᱚᱯᱷᱤᱥ ᱠᱟᱹᱢᱤ ᱛᱤᱧ 12 ᱵᱟᱡᱟᱜ ᱠᱟᱱᱟ ᱛᱟᱵᱚᱱ, ᱚᱱᱠᱟ ᱜᱮ ᱯᱨᱚᱵᱞᱮᱢ ᱠᱚ ᱢᱮᱱᱟᱜᱼᱟ᱾ ᱥᱮᱫᱟᱭ ᱜᱚᱲᱚᱢ ᱦᱟᱲᱟᱢ ᱵᱤᱫᱟᱹᱞ ᱠᱚᱨᱮ ᱠᱚ ᱵᱟᱹᱜᱤ ᱦᱚᱴᱚ ᱟᱠᱟᱫ ᱚᱱᱠᱟ ᱡᱷᱟᱢᱮᱞᱟ ᱠᱚ, ᱢᱟᱱᱮ ᱱᱤᱛᱚᱜ ᱟᱵᱚ ᱠᱚᱵᱚ ᱦᱚᱭᱨᱟᱱᱚᱜ ᱠᱟᱱᱟ᱾ ᱚᱱᱮ ᱚᱱᱠᱟᱱ ᱠᱟᱹᱢᱤ᱾ ᱛᱚ ᱴᱷᱤᱠ ᱜᱮᱭᱟ, ᱱᱤᱛᱚᱜ ᱫᱩ ᱵᱟ ᱴᱤᱭᱩᱥᱚᱱ ᱯᱟᱴᱷᱚ ᱠᱚ ᱠᱚᱨᱟᱣ ᱢᱮ ᱫᱩ᱾ ᱫᱩ᱾ ᱟᱹᱣᱨᱤ ᱮᱦᱚᱵᱟᱭ ᱵᱟᱹᱵᱩ ᱦᱚᱸ ᱱᱟᱜ ᱚᱞᱚᱜ᱾ ᱟᱨ ᱨᱩᱴᱤ ᱫᱚ ᱱᱟᱜ ᱟᱹᱣᱨᱤ ᱵᱮᱱᱟᱣ ᱟᱹᱞᱤᱧ, ᱠᱷᱟᱹᱞᱤ ᱤᱭᱟᱹ, ᱪᱮᱫ ᱠᱚ ᱠᱚ ᱢᱮᱱᱟ, ᱥᱤᱯᱤ ᱜᱮ ᱥᱤᱯᱤ ᱦᱩᱭ ᱠᱟᱱᱟ᱾ ᱛᱮᱦᱮᱧ ᱫᱚ ᱱᱚᱜᱼᱚᱭ ᱱᱚᱣᱟ ᱟᱭᱴᱮᱢ ᱦᱩᱭᱩᱜ ᱠᱟᱱᱟ, ᱠᱚᱸᱰᱷᱟ ᱟᱹᱲᱩ ᱟᱨ ᱢᱚᱴᱚᱨ᱾ ᱢᱚᱴᱚᱨ ᱫᱚ ᱞᱟᱛᱟᱨ ᱨᱮ ᱢᱮᱱᱟᱜᱼᱟ ᱟᱨ ᱢᱚᱥᱞᱟ ᱠᱚᱥᱟ ᱪᱟᱹᱞᱩ ᱟᱠᱟᱱᱟ᱾ ᱱᱚᱣᱟ ᱟᱨ ᱨᱩᱴᱤ᱾ ᱟᱨ ᱚᱞ ᱵᱷᱟᱜᱟᱣᱮᱱᱟᱞᱮ ᱛᱟᱵᱚ, ᱟᱨ ᱱᱤᱛᱚᱝ ᱫᱚ ᱡᱚᱢ ᱦᱩᱭᱩᱜ ᱞᱟᱹᱜᱤᱫ ᱱᱚᱜ᱾ ᱪᱮᱫ ᱵᱟᱝ? ᱨᱩᱴᱤ, ᱢᱚᱴᱚᱨ, ᱟᱹᱞᱩ, ᱠᱚᱸᱰᱷᱟ᱾ ᱛᱟᱨᱯᱚᱨᱮ ᱟᱹᱲᱩ ᱪᱚᱠᱷᱟ᱾ ᱦᱳᱭ᱾ ᱫᱟᱜ ᱵᱳᱛᱚᱞ ᱥᱩᱨ ᱢᱮ᱾ ᱫᱟᱜ ᱵᱳᱛᱚᱞ ᱟᱹᱜᱩᱭ ᱢᱮ᱾ ᱚᱱᱟ ᱛᱮᱫᱚ ᱵᱟᱵᱚ ᱦᱩᱭᱩᱜ ᱫᱚ᱾ ᱫᱩᱲᱩᱵ ᱢᱮ ᱪᱚᱠᱟ ᱢᱟᱹᱰᱤ᱾ ᱪᱚᱠᱟ ᱢᱟᱹᱰᱤ ᱵᱚᱥᱤᱵᱟ᱾ ᱫᱮᱠᱷᱟᱣ ᱢᱮᱥᱮ ᱨᱩᱴᱤ᱾ ᱛᱤᱱᱟᱹᱜ ᱜᱩᱞᱟᱹᱭ ᱜᱩᱞᱟᱹᱭ ᱨᱩᱴᱤ ᱟᱠᱟᱫ ᱟᱭ ᱟᱢ ᱵᱟᱵᱟ᱾ ᱟᱢ ᱜᱮ ᱠᱷᱩᱞᱟᱹᱣ ᱢᱮ᱾ ᱠᱷᱩᱞᱟᱹᱣ ᱢᱮ, ᱚᱱᱟ ᱦᱚᱸ ᱵᱟᱢ ᱠᱷᱩᱞᱟᱹᱣ ᱫᱟᱲᱮᱭᱟᱜᱼᱟ᱾ ᱵᱟ, ᱠᱷᱩᱞᱟᱹᱣ ᱢᱮᱥᱮ᱾ ᱵᱟᱹᱧ ᱠᱷᱩᱞᱟᱹᱣ ᱫᱟᱲᱮᱭᱟᱜᱼᱟ᱾ ᱦᱮᱸ, ᱜᱮᱨᱟ᱾ ᱯᱮᱴᱮᱨ ᱢᱮ ᱡᱳᱨ᱾ ᱥᱩᱱᱩᱢ ᱠᱟᱹᱱᱟᱹᱧ ᱫᱚ᱾ ᱩᱫᱽᱜᱟᱹᱨ᱾ ᱯᱮ ᱦᱚᱲᱟᱜ ᱯᱮ ᱜᱮᱱᱟ᱾ ᱛᱤᱱᱟᱹᱜ ᱜᱩᱞᱟᱹᱭ ᱜᱩᱞᱟᱹᱭ ᱨᱩᱴᱤ ᱟᱠᱟᱫᱼᱟ᱾ ᱟᱢ ᱛᱤᱱᱟᱹᱜ ᱴᱟᱢ ᱡᱚᱢᱟ ᱜᱚ? ᱡᱟᱦᱟᱸ ᱛᱤᱱᱟᱹᱜ ᱜᱮᱵᱚᱱ ᱡᱚᱢ ᱫᱟᱲᱮᱭᱟᱜᱼᱟ, ᱞᱮᱠᱷᱟᱭᱟᱵᱚᱱ, ᱡᱚᱢ ᱪᱟᱵᱟ ᱞᱮᱜᱮ ᱵᱚᱱ᱾ ᱟᱢ ᱛᱤᱱᱟᱹᱜ ᱵᱟᱝ? 10᱾ ᱤᱧ ᱫᱚ ᱵᱟᱨᱭᱟ ᱯᱮᱭᱟ ᱵᱷᱤᱛᱤᱨ ᱨᱮ᱾ ᱛᱚ ᱴᱷᱤᱠ ᱜᱮᱭᱟ ᱛᱚᱵᱮ᱾ ᱵᱟ, ᱤᱧᱟᱹᱜ ᱫᱚ᱾ ᱱᱩᱠᱤᱱᱟᱜ ᱡᱚᱢ ᱞᱩᱠ ᱵᱚ ᱧᱮᱞ ᱧᱚᱜᱟ᱾ ᱵᱟ, ᱟᱹᱞᱩ ᱪᱚᱠᱷᱟ᱾ ᱠᱮᱴᱮᱡ ᱮᱱᱟ᱾ ᱠᱮᱴᱮᱡ ᱤᱫᱤᱭᱮᱱᱟ᱾ ᱟᱢ ᱜᱮᱢ ᱞᱟᱹᱭ ᱟᱠᱟᱫᱼᱟ ᱞᱚᱞᱚ ᱫᱟᱜ ᱨᱮ ᱢᱟ ᱞᱟᱹᱵᱤᱫᱚᱜᱼᱟ, ᱚᱱᱟᱛᱮ ᱞᱚᱞᱚ ᱫᱟᱜ ᱛᱤᱧ ᱥᱤᱯᱤ ᱟᱠᱟᱫᱼᱟ᱾ ᱱᱚᱛᱮ ᱠᱚᱭᱚᱜ ᱵᱤᱱ ᱥᱮ᱾ ᱢᱟ᱾ ᱠᱚᱭᱚᱜ ᱵᱤᱱ ᱵᱟ, ᱩᱱᱟᱹᱜ ᱢᱟᱨᱟᱝ ᱢᱟᱨᱟᱝ ᱫᱚ ᱟᱞᱚᱵᱤᱱ ᱠᱚᱭᱚᱜᱟ, ᱠᱟᱰᱟ ᱢᱮᱫ ᱞᱮᱠᱟ ᱵᱤᱱ ᱠᱚᱭᱚᱜᱮᱫ᱾ ᱦᱮᱸ᱾ ᱪᱮᱫ ᱯᱚᱭᱥᱟ ᱞᱟᱜᱟᱜ ᱠᱟᱱᱟ? ᱡᱚᱢ ᱵᱤᱱ᱾ ᱟᱹᱵᱤᱱ ᱫᱚ ᱱᱟᱦᱟᱜ ᱰᱷᱮᱨ ᱫᱷᱟᱨᱟ ᱵᱤᱱ ᱡᱚᱢᱟ᱾ ᱟᱹᱵᱤᱱ ᱢᱟᱲᱟᱝ ᱛᱮ ᱡᱚᱢ ᱦᱟᱛᱟᱲ᱾ ᱠᱚᱢ ᱫᱟᱜ ᱛᱮᱵᱤᱱ ᱥᱤᱯᱤ ᱟᱠᱟᱫᱼᱟ᱾ ᱠᱚᱢ ᱫᱟᱜ ᱛᱮ? ᱵᱟᱹᱞᱤᱧ ᱥᱤᱯᱤᱭᱟ ᱟᱨ᱾ ᱴᱟᱭᱤᱴ ᱴᱟᱭᱤᱴ ᱵᱩᱡᱷᱟᱹᱜ ᱠᱟᱱᱟ᱾ ᱟᱢ ᱪᱮᱫ ᱦᱚᱸ ᱵᱟᱢ ᱠᱩᱥᱤᱭᱟᱜᱼᱟ᱾ ᱵᱟᱹᱵᱤᱱ ᱜᱟᱱ ᱠᱷᱟᱱ ᱫᱚ ᱚᱱᱟ ᱞᱟᱹᱭ ᱦᱩᱭᱩᱜᱼᱟ᱾ ᱚᱱᱟᱛᱮ ᱠᱮᱴᱮᱡᱚᱜᱼᱟ ᱛᱟᱹᱵᱤᱱ ᱟᱹᱵᱤᱱᱟᱜ ᱨᱩᱴᱤ᱾ ᱵᱩᱡᱷᱟᱹᱣ? ᱵᱟᱹᱞᱤᱧ ᱵᱟᱰᱟᱭᱟ ᱛᱚᱵᱮ᱾ ᱵᱟᱝ᱾ ᱡᱚᱢ ᱵᱟᱲᱟ ᱦᱩᱭᱱᱟ ᱛᱟᱵᱚ, ᱟᱨ ᱡᱚᱢ ᱵᱟᱲᱟ ᱠᱟᱛᱮᱱ ᱜᱟᱥᱟᱣ ᱢᱟᱡᱟᱣ ᱠᱚ ᱛᱮᱦᱮᱧ ᱨᱮᱜᱮ ᱪᱷᱤᱸᱰᱟᱹᱣ ᱦᱩᱭᱱᱟ, ᱪᱮᱫᱟᱜ ᱪᱮ ᱜᱟᱯᱟ ᱛᱮᱦᱮᱧ ᱨᱮ ᱜᱟᱥᱟᱣ ᱠᱟᱜ ᱠᱷᱟᱱ ᱜᱟᱯᱟ ᱟᱞᱜᱟ ᱫᱷᱟᱨᱟ ᱵᱩᱡᱷᱟᱹᱜᱼᱟ ᱛᱟᱵᱚ᱾ ᱚᱱᱟᱛᱮ ᱟᱹᱭᱩᱵ ᱵᱮᱲᱟ ᱜᱮ ᱜᱟᱥᱟᱣ ᱥᱟᱱᱟᱧᱟ, ᱤᱧ ᱫᱚ ᱥᱮᱛᱟᱜ ᱵᱟᱭ ᱦᱚᱨᱚᱵᱚᱨᱚᱜᱼᱟ ᱤᱱᱟᱹ ᱫᱚ᱾ ᱟᱨ ᱱᱤᱛᱚᱝ ᱫᱚ ᱩᱱᱠᱤᱱ ᱫᱚ ᱯᱩᱨᱟᱹ ᱯᱷᱳᱱ ᱠᱤᱱ ᱧᱮᱧᱮᱞ ᱠᱟᱱᱟ ᱜᱤᱛᱤᱡ ᱴᱷᱤᱠ ᱠᱟᱛᱮᱫ᱾ ᱟᱨ ᱤᱧ ᱫᱚ ᱱᱤᱛᱚᱜ ᱢᱮᱰᱤᱥᱤᱱ ᱠᱚ ᱡᱚᱢᱟᱹᱧ, ᱚᱱᱟ ᱡᱟᱦᱟᱸ ᱰᱮᱞᱤ ᱨᱩᱴᱤᱱ᱾ ᱱᱚᱣᱟ ᱠᱚᱧ ᱞᱚᱦᱚᱫ ᱠᱮᱜᱼᱟ, ᱨᱟᱱ ᱠᱚ ᱢᱮᱱᱟᱜᱼᱟ, ᱛᱚ ᱱᱚᱣᱟ ᱠᱚ ᱡᱚᱢ ᱦᱩᱭᱩᱜᱼᱟ, ᱛᱟᱨᱯᱚᱨᱮ ᱩᱛᱟᱹᱨ ᱜᱤᱛᱤᱡ ᱫᱚ᱾ ᱛᱚ ᱴᱷᱤᱠ ᱜᱮᱭᱟ, ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ? ᱩᱱᱟᱹᱜ ᱱᱟᱯᱟᱭ ᱢᱟ ᱱᱟᱦᱟᱜ ᱵᱟᱝ ᱦᱩᱭ ᱟᱠᱟᱱ ᱜᱮᱭᱟ, ᱮᱱᱛᱮ ᱨᱮᱦᱚᱸ ᱰᱮᱞᱤ ᱵᱞᱚᱜ ᱮᱰᱡᱟᱥᱴ ᱦᱟᱛᱟᱲ ᱯᱮ ᱠᱤᱪᱷᱩ ᱫᱤᱱ ᱱᱚᱝᱠᱟ ᱜᱮ᱾ ᱟᱨ ᱱᱟᱯᱟᱭ ᱨᱮ ᱛᱟᱦᱮᱱ ᱯᱮ, ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ ᱟᱨ ᱵᱟᱭ ᱵᱟᱭ᱾